ᱦᱮᱞᱳ᱾ ᱦᱮᱸ᱾ ᱦᱳᱭ, ᱤᱧ ᱩᱲᱤᱥᱥᱟ ᱠᱷᱚᱱᱤᱧ ᱢᱮᱱᱮᱫᱼᱟ᱾ ᱦᱮᱞᱳ᱾ ᱦᱮᱸ, ᱦᱮᱞᱳ᱾ ᱦᱮᱸ᱾ ᱟᱨ ᱵᱮᱥᱛᱚ ᱨᱮ ᱢᱮᱱᱟᱜ ᱵᱤᱱᱟ? ᱦᱮᱞᱳ᱾ ᱦᱮᱸ, ᱵᱚᱞᱤᱭᱮ᱾ ᱢᱮᱱᱮᱫ ᱞᱤᱧ, ᱵᱮᱥᱛᱚ ᱨᱮ ᱢᱮᱱᱟᱜ ᱵᱤᱱᱟ? ᱦᱳᱭ, ᱥᱮᱞᱩᱱ ᱛᱮᱞᱮ ᱦᱮᱡ ᱟᱠᱟᱱᱟ᱾ ᱦᱮᱸ? ᱥᱮᱞᱩᱱ ᱥᱮᱫ ᱞᱤᱧ ᱦᱮᱡ ᱟᱠᱟᱱᱟ᱾ ᱵᱟᱹᱞᱤᱧ ᱟᱸᱡᱚᱢ ᱞᱮᱫᱼᱟ᱾ ᱥᱮᱞᱩᱱ ᱥᱮᱫ ᱞᱤᱧ ᱦᱮᱡ ᱟᱠᱟᱱᱟ᱾ ᱚᱠᱚᱭ ᱠᱟᱱᱟ ᱵᱤᱱ? ᱚᱠᱟ ᱠᱷᱚᱱ ᱵᱤᱱ ᱨᱚᱲᱮᱫᱼᱟ? ᱟᱹᱞᱤᱧ ᱩᱲᱤᱥᱥᱟ ᱠᱷᱚᱱ ᱞᱤᱧ ᱨᱚᱲᱮᱫᱼᱟ᱾ ᱚᱠᱚᱭ ᱠᱟᱱᱟ ᱵᱤᱱ? ᱵᱤᱠᱟᱥ᱾ ᱦᱮᱸ? ᱵᱤᱠᱟᱥ ᱠᱟᱱᱟᱞᱤᱧ᱾ ᱚ, ᱪᱮᱫ ᱟᱫᱚ ᱵᱤᱱ ᱢᱮᱱ ᱥᱟᱱᱟᱭᱮᱫ ᱵᱤᱱᱟ? ᱟᱹᱞᱤᱧ ᱫᱚ ᱯᱷᱳᱱ ᱨᱮᱭᱟᱜ ᱩᱫᱽᱫᱮᱥᱥᱚ ᱫᱚ ᱢᱟᱱᱮ ᱪᱮᱫ, ᱥᱟᱞᱠᱷᱟᱱ ᱢᱩᱨᱢᱩ ᱟᱹᱵᱤᱱ ᱟᱹᱲᱤᱥᱮᱭᱟ ᱵᱤᱱ ᱪᱮᱫᱟᱜ? ᱚᱱᱟᱞᱤᱧ ᱠᱩᱞᱤ ᱠᱟᱱᱟ᱾ ᱦᱮᱸ? ᱱᱤᱛᱚᱜ ᱢᱟ ᱥᱚᱢᱚᱭ ᱵᱟᱹᱪᱩᱜ ᱟᱹᱱᱤᱡ᱾ ᱟᱫᱚ ᱛᱤᱱ ᱡᱚᱦᱚᱜ ᱥᱚᱢᱚᱭᱚᱜᱼᱟ ᱵᱤᱱ? ᱟᱹᱞᱤᱧ ᱥᱚᱨᱠᱟᱨ ᱛᱮᱞᱤᱧ ᱢᱮᱛᱟᱣ ᱮᱱᱟ ᱮᱱᱠᱷᱟᱱ᱾ ᱥᱟᱞᱠᱷᱟᱱ ᱢᱩᱨᱢᱩ ᱫᱚ ᱵᱟᱹᱞᱤᱧ ᱟᱹᱲᱤᱥᱟᱭᱟ᱾ ᱥᱟᱞᱠᱷᱟᱱ ᱢᱩᱨᱢᱩᱣᱟᱜ ᱢᱤᱫᱴᱮᱱ ᱵᱟᱨᱭᱟ ᱠᱟᱹᱢᱤ ᱞᱤᱧ ᱟᱹᱲᱤᱥᱟᱜᱼᱟ᱾ ᱢᱤᱫᱴᱮᱱ ᱵᱟᱨᱭᱟ ᱠᱟᱹᱢᱤ ᱢᱮᱱ ᱞᱮᱠᱷᱟᱱ ᱫᱚ ᱟᱡ ᱡᱮᱢᱚᱱ ᱥᱚᱢᱟᱡᱽ ᱮ ᱦᱟᱹᱴᱤᱧᱮᱜᱼᱟᱭ, ᱥᱮᱸᱜᱮᱞ ᱥᱚᱢᱟᱡᱽ ᱮᱜᱼᱟᱭ᱾ ᱟᱹᱵᱤᱱ ᱚᱠᱟ ᱵᱞᱚᱠ ᱨᱤᱱᱤᱡ ᱠᱟᱱᱟ ᱵᱤᱱ? ᱦᱮᱸ? ᱟᱹᱵᱤᱱ ᱚᱠᱟ ᱯᱨᱚᱠᱷᱚᱸᱰ ᱨᱤᱱᱤᱡ ᱠᱟᱱᱟ ᱵᱤᱱ? ᱟᱹᱞᱤᱧ ᱦᱚᱸ ᱩᱲᱤᱥᱥᱟ ᱨᱤᱱᱤᱡ ᱠᱟᱱ ᱜᱮᱭᱟᱞᱤᱧ᱾ ᱦᱮᱸ? ᱟᱹᱞᱤᱧ ᱦᱚᱸ ᱩᱲᱤᱥᱥᱟ ᱨᱤᱱᱤᱡ ᱠᱟᱱ ᱜᱮᱭᱟᱞᱤᱧ᱾ ᱦᱳᱭ ᱛᱚ, ᱚᱠᱟ ᱵᱞᱚᱠ? ᱟᱹᱵᱤᱱ ᱠᱩᱞᱤ ᱠᱮᱫ ᱞᱤᱧᱟ, ᱪᱮᱫᱟᱜ ᱵᱤᱱ ᱵᱟᱹᱵᱤᱱ ᱠᱩᱥᱤᱭᱟᱭᱟ? ᱢᱤᱫᱴᱮᱱ ᱟᱡ ᱥᱮᱸᱜᱮᱞ ᱪᱮᱫᱟᱜ ᱧᱩᱛᱩᱢᱮᱜᱼᱟᱭ? ᱥᱮᱸᱜᱮᱞ ᱢᱟᱱᱮ ᱫᱚ ᱪᱮᱫ? ᱫᱚᱥᱨᱟ ᱠᱟᱹᱢᱤ ᱟᱡ ᱦᱟᱺᱰᱤ ᱪᱚᱰᱚᱨ ᱵᱟᱹᱜᱤ ᱦᱚᱪᱚᱭᱮᱫ ᱵᱮᱱᱟᱭ᱾ ᱦᱟᱺᱰᱤ ᱪᱚᱰᱚᱨ ᱦᱟᱺᱰᱤ ᱛᱮᱵᱚᱱ ᱵᱩᱞᱩᱜ ᱠᱟᱱᱟ᱾ ᱟᱹᱵᱤᱱ ᱠᱚ ᱵᱚᱱᱫ ᱦᱚᱪᱚ ᱠᱮᱫ ᱵᱤᱱᱟ? ᱟᱹᱞᱤᱧ ᱫᱚ ᱵᱟᱠᱚ ᱵᱚᱱᱫ ᱦᱚᱪᱚ ᱞᱤᱧ, ᱟᱹᱞᱤᱧ ᱟᱢ ᱯᱟᱵᱽᱞᱤᱠ ᱠᱟᱱᱟᱞᱤᱧ, ᱟᱹᱞᱤᱧ ᱠᱚᱢᱮᱱᱴ ᱫᱟᱲᱮᱭᱟᱜᱼᱟ ᱞᱤᱧ, ᱨᱚᱲ ᱫᱟᱲᱮᱭᱟᱜᱼᱟ ᱞᱤᱧ᱾ ᱡᱮᱮᱢᱮᱢ ᱠᱷᱤᱞᱟᱯ ᱨᱮ ᱱᱤᱛ ᱦᱟᱹᱵᱤᱡ ᱵᱤᱱ ᱨᱚᱲ ᱟᱠᱟᱜᱼᱟ? ᱦᱮᱸ? ᱡᱮᱮᱢᱮᱢ ᱠᱷᱤᱞᱟᱯ ᱨᱮ ᱱᱤᱛ ᱦᱟᱹᱵᱤᱡ ᱵᱤᱱ ᱨᱚᱲ ᱟᱠᱟᱜᱼᱟ? ᱡᱮᱮᱢᱮᱢ ᱱᱚᱝᱠᱟ ᱦᱳᱣᱟᱴᱥᱮᱯ ᱨᱮ ᱮᱢᱮᱜᱼᱟᱭ? ᱵᱟᱭ ᱮᱢᱮᱜᱼᱟ᱾ ᱪᱮᱫ ᱮᱢ ᱠᱮᱜᱼᱟᱭ? ᱜᱨᱩᱯ ᱨᱮ᱾ ᱪᱮᱫ ᱮᱢ ᱠᱮᱜᱼᱟᱭ? ᱵᱟᱝ, ᱟᱹᱵᱤᱱᱟᱜ ᱵᱞᱚᱠ ᱞᱟᱹᱭ ᱵᱤᱱ᱾ ᱟᱹᱞᱤᱧ ᱦᱚᱸ ᱩᱲᱤᱥᱥᱟ ᱨᱤᱱᱤᱡ ᱠᱟᱱ ᱜᱮᱭᱟᱞᱤᱧ᱾ ᱩᱲᱤᱥᱥᱟ ᱫᱚ ᱵᱞᱚᱠ ᱞᱟᱹᱭ ᱵᱤᱱ᱾ ᱦᱮᱸ? ᱵᱞᱚᱠ ᱫᱚ ᱪᱮᱫᱟᱜ ᱞᱤᱧ ᱞᱟᱹᱭ ᱟᱵᱤᱱᱟ? ᱟᱹᱵᱤᱱ ᱪᱮᱫᱟᱜ ᱵᱟᱹᱵᱤᱱ ᱞᱟᱹᱭᱟ? ᱟᱨ ᱩᱲᱤᱥᱥᱟ ᱨᱮ ᱯᱩᱨᱟᱹ ᱵᱟᱨᱭᱟ ᱯᱮᱭᱟ ᱵᱟᱯᱞᱟ ᱦᱩᱭᱩᱜ ᱠᱟᱱᱟ, ᱵᱷᱟᱸᱰᱟᱱ ᱠᱚ ᱱᱚᱜᱼᱚᱭ ᱦᱩᱭᱮᱱᱟ ᱟᱹᱰᱤ ᱜᱟᱱ᱾ ᱦᱚᱸ᱾ ᱦᱩᱭᱩᱜ ᱢᱟᱥᱮ, ᱚᱱᱟ ᱥᱟᱞᱟᱜ ᱫᱚ ᱟᱹᱞᱤᱧ, ᱚᱱᱟ ᱥᱟᱞᱟᱜ ᱪᱮᱫ ᱠᱟᱛᱷᱟ ᱫᱚ ᱵᱟᱝ᱾ ᱦᱳᱭ, ᱥᱟᱞᱠᱷᱟᱱ ᱢᱩᱨᱢᱩ ᱟᱹᱵᱤᱱ ᱟᱡ ᱤᱱᱟᱹᱜ ᱪᱮᱫ ᱵᱤᱱ ᱠᱟᱹᱢᱤ ᱠᱟᱱᱟ? 1, 2, 3, 4᱾ ᱟᱹᱞᱤᱧ ᱪᱮᱫ ᱠᱟᱹᱢᱤ ᱠᱟᱱᱟ ᱵᱟᱹᱞᱤᱧ ᱠᱟᱹᱢᱤ, ᱚᱱᱟ ᱫᱚ ᱵᱷᱟᱭ, ᱟᱹᱞᱤᱧ ᱫᱚ ᱟᱢ ᱟᱨᱮ ᱵᱷᱟᱹᱭ, ᱞᱟᱹᱭ ᱵᱤᱱ, ᱜᱨᱩᱯ ᱨᱮ ᱯᱩᱨᱟ ᱢᱮᱱᱟᱜ ᱵᱤᱱᱟ, ᱟᱨ ᱜᱚᱡ ᱦᱚᱲ ᱞᱮᱠᱟ ᱜᱨᱩᱯ ᱨᱮ ᱠᱷᱟᱹᱞᱤ ᱠᱚᱢᱮᱱᱴ ᱜᱤᱰᱤ ᱜᱮᱵᱤᱱ ᱜᱟᱱᱚᱜᱼᱟ, ᱞᱮᱠᱤᱱ ᱠᱟᱹᱢᱤ ᱫᱚ ᱵᱟᱹᱵᱤᱱ ᱫᱮᱠᱷᱟᱣᱟ, ᱚᱱᱠᱟ ᱜᱟᱱᱚᱜᱼᱟ? ᱟᱹᱵᱤᱱ ᱥᱟᱞᱠᱷᱟᱱ ᱢᱩᱨᱢᱩ ᱠᱷᱚᱱ ᱡᱩᱫᱤ ᱰᱷᱮᱨ ᱵᱤᱱ ᱠᱟᱹᱢᱤ ᱠᱟᱱᱟ, ᱤᱱᱟᱹ ᱠᱷᱟᱱ ᱫᱚ ᱚᱱᱟ ᱫᱚ ᱦᱚᱭᱛᱳ ᱵᱤᱱ ᱢᱮᱱᱟ ᱥᱟᱞᱠᱷᱟᱱ ᱢᱩᱨᱢᱩ ᱥᱟᱞᱟᱜ ᱴᱚᱠᱠᱚᱨ ᱵᱤᱱ ᱢᱟᱨᱟᱣᱟ, ᱞᱮᱠᱤᱱ ᱥᱟᱞᱠᱷᱟᱱ ᱢᱩᱨᱢᱩ ᱤᱱᱟᱹᱜ ᱪᱮᱫ ᱦᱚᱸ ᱵᱟᱹᱵᱤᱱ ᱠᱟᱹᱢᱤ ᱠᱟᱱᱟ᱾ ᱟᱡ ᱨᱮᱱ ᱱᱮᱛᱟ ᱥᱚᱢᱚᱨᱛᱷᱚᱠ ᱤᱱᱟᱹᱜ ᱪᱮᱫ ᱦᱚᱸ ᱵᱟᱹᱵᱤᱱ ᱠᱟᱹᱢᱤᱭᱟ, ᱟᱨ ᱠᱷᱟᱹᱞᱤ ᱥᱟᱞᱠᱷᱟᱱ ᱢᱩᱨᱢᱩ ᱠᱷᱤᱞᱟᱯ ᱨᱮᱜᱮ ᱵᱤᱱ ᱨᱚᱲᱟ᱾ ᱜᱟᱱᱚᱜᱼᱟ ᱚᱱᱠᱟ? ᱟᱨ ᱥᱟᱞᱠᱷᱟᱱ ᱡᱩᱫᱤ ᱥᱚᱢᱟᱡᱽ ᱡᱩᱫᱤ ᱵᱟᱹᱲᱤᱡᱟᱭ, ᱚᱱᱟ ᱮᱱᱠᱷᱟᱱ ᱢᱟ ᱨᱚᱲ ᱦᱩᱭᱩᱜ ᱜᱮᱭᱟ ᱛᱚ᱾ ᱥᱚᱢᱟᱡᱽ ᱡᱩᱫᱤ ᱵᱟᱹᱲᱤᱡᱟ, ᱟᱹᱵᱤᱱᱟᱜ ᱵᱞᱚᱠ ᱞᱟᱹᱭ ᱵᱤᱱ, ᱟᱹᱵᱤᱱᱟᱜ ᱟᱹᱛᱩ ᱨᱮ RSS ᱨᱮᱱ ᱵᱚᱸᱜᱟ ᱵᱩᱨᱩ ᱵᱟᱠᱚ ᱫᱮᱵᱟ ᱥᱮᱵᱟᱭᱮᱫ ᱠᱚᱣᱟ? ᱟᱯᱮ ᱵᱞᱚᱠ ᱨᱮᱭᱟᱜ ᱠᱟᱛᱷᱟᱧ ᱢᱮᱱᱟ, ᱵᱟᱨᱭᱟ ᱯᱮᱭᱟ ᱢᱟᱹᱡᱷᱤ ᱢᱮᱱᱟᱜ ᱠᱚᱣᱟ ᱪᱮ ᱵᱟᱝᱜᱮ? ᱟᱹᱞᱤᱧ ᱦᱚᱸ ᱩᱲᱤᱥᱥᱟ, ᱟᱹᱵᱤᱱ ᱦᱚᱸ ᱩᱲᱤᱥᱥᱟ ᱨᱮᱜᱮ ᱢᱮᱱᱟᱜ ᱵᱤᱱ ᱫᱚ᱾ ᱦᱚᱸ᱾ ᱩᱲᱤᱥᱥᱟ ᱢᱚᱭᱩᱨᱵᱷᱚᱸᱡᱽ ᱡᱤᱞᱟ ᱨᱮᱜᱮ ᱛᱟᱦᱮᱸ ᱠᱚᱜᱼᱟ ᱵᱤᱱ᱾ ᱦᱚᱸ, ᱢᱚᱭᱩᱨᱵᱷᱚᱸᱡᱽ ᱜᱮ᱾ ᱦᱳᱭ, ᱢᱚᱭᱩᱨᱵᱷᱚᱸᱡᱽ ᱠᱷᱟᱱ ᱟᱯᱮᱭᱟᱜ ᱵᱞᱚᱠ ᱧᱮᱞ ᱵᱤᱱ, ᱟᱯᱮᱭᱟᱜ ᱮᱨᱤᱭᱟ ᱨᱮ, ᱢᱟᱱᱮ ᱡᱚ ᱫᱤᱠᱩ ᱠᱚᱨᱮᱱ ᱵᱚᱸᱜᱟ ᱵᱩᱨᱩ ᱥᱮᱵᱟ ᱦᱩᱭᱩᱜ ᱠᱟᱱᱟ ᱥᱮ ᱵᱟᱝ ᱟᱯᱮ ᱟᱹᱛᱩ ᱠᱚᱨᱮ? ᱟᱪᱪᱷᱟ, ᱟᱹᱞᱤᱧ ᱞᱤᱧ ᱢᱮᱱᱮᱫᱼᱟ, ᱟᱹᱞᱤᱧᱟᱜ ᱵᱤᱨᱳᱫᱷ ᱛᱮ ᱦᱚᱲ ᱡᱟᱦᱟᱸᱭ ᱜᱮᱠᱚ ᱠᱟᱹᱢᱤᱭᱮᱫ, ᱦᱚᱲᱟᱜ ᱵᱟᱠᱚ ᱵᱤᱨᱳᱫᱷᱮᱜᱼᱟ? ᱵᱤᱨᱳᱫᱷᱮᱫ ᱜᱮᱭᱟ ᱠᱚ᱾ ᱟᱹᱞᱤᱧᱟᱜ ᱵᱤᱨᱳᱫᱷ ᱦᱳᱭ, ᱛᱮ ᱡᱩᱫᱤ ᱵᱤᱨᱳᱫᱷ, ᱟᱨᱮ, ᱟᱸᱡᱚᱢ ᱵᱤᱱ, ᱵᱤᱨᱳᱫᱷ ᱜᱤᱰᱤ ᱫᱚ ᱵᱟᱭ ᱜᱟᱱᱚᱜᱼᱟ᱾ ᱵᱤᱨᱳᱫᱷ ᱵᱚᱫᱚᱞ ᱛᱮ ᱥᱚᱢᱟᱫᱷᱟᱱ ᱞᱟᱹᱭ ᱵᱤᱱ, ᱪᱮᱫ ᱞᱮᱠᱟ ᱦᱩᱭ ᱫᱟᱲᱮᱭᱟᱜᱼᱟ᱾ ᱦᱳᱭ᱾ ᱴᱷᱤᱠ ᱜᱮᱭᱟ, ᱥᱟᱞᱠᱷᱟᱱ ᱢᱩᱨᱢᱩ ᱵᱤᱨᱳᱫᱷ ᱠᱮᱫᱮᱭᱟ, ᱞᱮᱠᱤᱱ ᱥᱚᱢᱟᱫᱷᱟᱱ ᱟᱹᱜᱩᱭ ᱵᱤᱱ, ᱪᱮᱫ ᱞᱮᱠᱟᱨᱮ ᱥᱚᱢᱟᱫᱷᱟᱱ ᱦᱩᱭ ᱫᱟᱲᱮᱭᱟᱜᱼᱟ᱾ ᱟᱨ ᱵᱟᱠᱷᱟᱱ ᱚᱱᱠᱟᱱᱟᱜ ᱟᱱᱫᱳᱞᱚᱱ ᱠᱟᱹᱢᱤ ᱵᱤᱱ, ᱡᱟᱦᱟᱸ ᱪᱮ ᱥᱟᱞᱠᱷᱟᱱ ᱢᱩᱨᱢᱩ ᱠᱷᱚᱱ ᱰᱷᱮᱨ ᱟᱹᱵᱤᱱ ᱵᱤᱱ ᱠᱟᱹᱢᱤ ᱫᱟᱲᱮᱭᱟᱜᱼᱟ᱾ ᱞᱮᱠᱤᱱ ᱥᱟᱞᱠᱷᱟᱱ ᱢᱩᱨᱢᱩ ᱤᱱᱟᱹᱜ ᱟᱹᱵᱤᱱ ᱫᱚ ᱵᱟᱹᱵᱤᱱ ᱠᱟᱹᱢᱤᱭᱟ, ᱞᱮᱠᱤᱱ ᱵᱤᱨᱳᱫᱷ ᱜᱮᱵᱤᱱ ᱜᱟᱱᱚᱜᱼᱟ, ᱚᱱᱠᱟ ᱫᱚ ᱜᱟᱱᱚᱜᱼᱟ? ᱵᱤᱡᱮᱯᱤ ᱥᱚᱨᱠᱟᱨ ᱤᱫᱤ ᱠᱟᱛᱮ ᱛᱤᱱᱟᱹᱜ ᱵᱤᱨᱳᱫᱷ ᱟᱠᱟᱫᱼᱟ ᱵᱤᱱ? ᱡᱮᱮᱢᱮᱢ ᱤᱫᱤ ᱠᱟᱛᱮ ᱛᱤᱱᱟᱹᱜ? ᱴᱤᱮᱢᱥᱤ ᱤᱫᱤ ᱠᱟᱛᱮ ᱛᱤᱱᱟᱹᱜ? ᱟᱨ ᱡᱟᱦᱟᱸᱭ ᱠᱚ ᱵᱟᱠᱚ ᱠᱟᱹᱢᱤ ᱠᱟᱱᱟ, ᱥᱚᱝᱜᱚᱴᱷᱚᱱ ᱠᱚ, ᱩᱱᱠᱩ ᱤᱫᱤ ᱠᱟᱛᱮ ᱛᱤᱱᱟᱹᱜ ᱵᱤᱱ ᱢᱮᱱ ᱟᱠᱟᱫᱼᱟ ᱪᱮ ᱵᱟᱹᱵᱤᱱ ᱢᱮᱱ ᱟᱠᱟᱫᱼᱟ? ᱟᱨᱮ, ᱠᱟᱹᱢᱤ ᱢᱟ ᱚᱠᱚᱭ ᱵᱟᱠᱚ ᱠᱟᱹᱢᱤᱭᱮᱫᱼᱟ᱾ ᱟᱫᱚ ᱵᱟᱠᱚ ᱠᱟᱹᱢᱤᱭᱮᱫ ᱠᱷᱟᱱ ᱩᱱᱠᱩ ᱫᱚᱠᱚ ᱛᱷᱤᱨ ᱠᱚᱜ ᱠᱷᱟᱱ ᱩᱱᱠᱩ ᱫᱚ ᱵᱟᱹᱵᱤᱱ ᱦᱚᱴᱚᱨ ᱵᱮᱨᱮᱫ ᱠᱚᱣᱟ? ᱩᱱᱠᱩ ᱠᱟᱹᱢᱤ ᱵᱟᱠᱚ ᱠᱟᱹᱢᱤᱭᱮᱫᱼᱟ, ᱢᱮᱱ ᱦᱚᱸ ᱵᱟᱠᱚ ᱵᱷᱟᱨᱚᱛ ᱫᱤᱥᱚᱢ ᱨᱮ ᱱᱤᱛ ᱫᱷᱟᱹᱵᱤᱡ ᱪᱮ ᱥᱟᱨᱱᱟ ᱫᱷᱚᱨᱚᱢ ᱠᱳᱰ ᱨᱮᱭᱟᱜ ᱟᱱᱫᱳᱞᱚᱱ ᱵᱟᱝ ᱪᱟᱞᱟᱜ ᱠᱟᱱᱟ᱾ ᱱᱚᱜᱼᱚᱭ ᱥᱮᱸᱜᱮᱞ ᱚᱵᱷᱤᱡᱟᱱ ᱮᱠᱞᱟ ᱜᱮ ᱵᱷᱟᱨᱚᱛ ᱵᱚᱱᱫᱮ ᱠᱚᱨᱟᱣ ᱟᱠᱟᱫᱼᱟ᱾ ᱟᱨ ᱵᱟᱹᱠᱤ ᱜᱟᱶᱛᱟ ᱦᱚᱸᱛᱚ ᱢᱮᱱᱟᱜ ᱠᱚᱣᱟ, ᱩᱱᱠᱩ ᱦᱚᱸ ᱪᱮᱫᱟᱜ ᱵᱟᱹᱵᱤᱱ ᱯᱨᱮᱥᱟᱨᱮᱫ ᱠᱚᱣᱟ? ᱟᱨᱮ ᱵᱚᱠᱚᱨ ᱵᱚᱠᱚᱨ ᱟᱞᱚᱵᱤᱱ ᱵᱚᱠᱚᱨ ᱵᱚᱠᱚᱨᱚᱜᱼᱟ᱾ ᱟᱹᱞᱤᱧ ᱢᱮᱱ ᱠᱮᱫᱼᱟ, ᱟᱹᱞᱤᱧ ᱥᱟᱞᱠᱷᱟᱱ ᱵᱮᱥ ᱜᱮ ᱠᱟᱹᱢᱤᱭᱮᱫᱼᱟᱭ, ᱢᱮᱱᱠᱷᱟᱱ ᱢᱤᱫᱴᱮᱱ ᱵᱟᱨᱭᱟ ᱵᱟᱹᱲᱤᱡ ᱜᱮ ᱠᱟᱹᱢᱤᱭᱮᱫᱼᱟᱭ, ᱚᱱᱠᱟ ᱵᱟᱝ ᱠᱟᱹᱢᱤ ᱫᱚᱨᱠᱟᱨ ᱠᱟᱱᱟ᱾ ᱢᱟᱱᱮ ᱦᱟᱺᱰᱤ ᱫᱚᱵᱚ ᱵᱚᱸᱜᱟᱭ ᱜᱮᱭᱟ, ᱢᱮᱱᱠᱷᱟᱱ ᱧᱩᱭᱟᱵᱚ ᱪᱮ ᱵᱟᱝᱟ? ᱦᱚᱸ᱾ ᱦᱟᱺᱰᱤ ᱫᱚᱵᱚ ᱵᱚᱸᱜᱟᱭᱟ, ᱟᱹᱵᱤᱱᱟᱜ ᱢᱮᱱ, ᱢᱮᱱᱠᱷᱟᱱ ᱧᱩᱭᱟᱵᱚ ᱥᱮ ᱵᱟᱝᱜᱮ? ᱟᱨᱮ, ᱡᱚᱛᱚ ᱥᱤᱥᱴᱮᱢᱮᱴᱤᱠ ᱥᱟᱶᱛᱮ ᱠᱟᱹᱢᱤ ᱦᱩᱭᱩᱜᱼᱟ ᱛᱚ᱾ ᱟᱫᱚ ᱥᱤᱥᱴᱮᱢᱮᱴᱤᱠ ᱫᱚ ᱛᱚᱵᱮ ᱥᱤᱞᱟᱵᱚᱥ᱾ ᱟᱹᱵᱤᱱ ᱥᱤᱞᱟᱵᱚᱥ ᱢᱮᱱᱟᱜ ᱠᱷᱟᱱ ᱚᱱᱟ ᱥᱤᱞᱟᱵᱚᱥ ᱮᱢᱚᱜ ᱵᱤᱱ, ᱚᱱᱟ ᱟᱫᱷᱟᱨ ᱛᱮ ᱦᱚᱲ ᱵᱚ ᱵᱩᱡᱷᱟᱹᱣ ᱠᱚᱣᱟ᱾ ᱟᱡ ᱢᱟᱱᱮ ᱥᱮᱸᱜᱮᱞ ᱥᱚᱢᱟᱡᱽ, ᱥᱮᱸᱜᱮᱞ ᱥᱚᱢᱟᱡᱽ ᱫᱚ ᱪᱮᱫᱟᱜ? ᱟᱡ ᱱᱚᱣᱟ ᱥᱚᱢᱟᱡᱽ ᱨᱮ ᱛᱟᱦᱮᱸ ᱠᱟᱛᱮ ᱥᱩᱫᱷᱟᱹᱨ ᱢᱟᱭ ᱥᱮ᱾ ᱟᱨ ᱦᱟᱺᱰᱤ ᱵᱚᱱᱫᱚ ᱫᱚ ᱪᱮᱫᱟᱜ? ᱦᱟᱺᱰᱤ ᱫᱚ ᱟᱹᱵᱤᱱᱟᱜ ᱚᱲᱟᱜ ᱨᱮᱠᱚ ᱵᱚᱱᱫ ᱠᱮᱭᱟ᱾ ᱟᱨᱮ, ᱦᱟᱺᱰᱤ ᱡᱩᱫᱤ ᱟᱹᱵᱤᱱ ᱵᱤᱱ ᱠᱩᱥᱤᱭᱟᱜ ᱠᱟᱱᱟ, ᱟᱹᱵᱤᱱ ᱨᱮᱱ ᱜᱤᱫᱟᱹᱨ ᱠᱚ ᱮᱢᱟ ᱠᱚᱵᱤᱱ ᱥᱮ᱾ ᱥᱟᱞᱠᱷᱟᱱ ᱢᱩᱨᱢᱩᱭ ᱢᱟᱱᱟ ᱠᱮᱭᱟ? ᱢᱟᱱᱟ ᱠᱮᱭᱟ ᱟᱹᱵᱤᱱᱟᱜ ᱚᱲᱟᱜ ᱨᱮ ᱪᱮ ᱟᱯᱮ ᱟᱹᱛᱩ ᱨᱮ ᱢᱟᱱᱟ ᱠᱮᱭᱟᱭ? ᱪᱮ ᱟᱯᱮ ᱟᱹᱛᱩ ᱨᱮᱱ ᱢᱟᱹᱡᱷᱤ ᱢᱮᱛᱟᱭ ᱠᱟᱱᱟᱭ, ᱵᱟᱝ, ᱟᱞᱚ ᱯᱮ ᱧᱩᱭᱟ ᱪᱮ ᱧᱩᱭ ᱯᱮ? ᱥᱟᱞᱠᱷᱟᱱᱮ ᱢᱮᱱᱮᱜᱼᱟ, ᱦᱟᱺᱰᱤ ᱪᱚᱰᱚᱨ ᱵᱚᱱ ᱵᱟᱹᱜᱤᱭᱟ᱾ ᱟᱡ ᱦᱟᱺᱰᱤ ᱵᱟᱡᱟᱨ ᱨᱮ ᱡᱟᱦᱟᱸ ᱪᱚᱠ ᱪᱟᱵᱟ ᱨᱮ ᱡᱟᱦᱟᱸ ᱨᱮ ᱦᱟᱺᱰᱤ ᱤᱭᱟᱹᱜ ᱠᱟᱱᱟ, ᱪᱷᱚᱠᱚ ᱠᱚᱨᱮ ᱡᱟᱦᱟᱸ ᱦᱟᱺᱰᱤ ᱵᱮᱯᱟᱨᱚᱜ ᱠᱟᱱᱟ, ᱚᱱᱟ ᱵᱚᱱᱫᱚ ᱢᱟ ᱥᱮ᱾ ᱮᱛᱚᱦᱚᱵ ᱦᱟᱺᱰᱤ ᱫᱚ ᱚᱠᱟ ᱠᱷᱚᱱ ᱦᱮᱡ ᱟᱠᱟᱱᱟ? ᱮᱛᱚᱦᱚᱵ ᱦᱟᱺᱰᱤ ᱫᱚ ᱚᱠᱟ ᱠᱷᱚᱱ ᱦᱮᱡ ᱟᱠᱟᱱᱟ? ᱵᱤᱡᱽᱱᱮᱥ ᱠᱷᱚᱱ ᱪᱮ ᱵᱚᱸᱜᱟ ᱯᱩᱡᱟ, ᱞᱟᱹᱭ ᱵᱤᱱ? ᱚᱱᱟ ᱠᱚᱫᱚ ᱟᱞᱚᱵᱚᱱ ᱪᱟᱞᱟᱜᱼᱟ᱾ ᱟᱨᱮ, ᱟᱹᱵᱤᱱ ᱠᱷᱚᱱ ᱫᱚ ᱟᱹᱞᱤᱧᱟᱜ ᱫᱚ ᱰᱷᱮᱨ ᱮᱠᱥᱯᱤᱨᱤᱭᱮᱱᱥ ᱢᱮᱱᱟᱜᱼᱟ᱾ ᱟᱹᱵᱤᱱ ᱡᱟᱦᱟᱸ ᱞᱮᱠᱟᱱ ᱠᱩᱥᱪᱮᱱ ᱜᱮ ᱮᱢᱚᱜ ᱵᱤᱱ, ᱡᱟᱡᱩᱜ ᱵᱤᱱ ᱯᱟᱹᱲᱩᱜᱼᱟ, ᱮᱲᱮ ᱫᱚ ᱵᱟᱹᱞᱤᱧ ᱢᱮᱱᱮᱫᱼᱟ᱾ ᱢᱟ ᱵᱟᱠᱷᱟᱱ ᱜᱟᱞᱢᱟᱨᱟᱜ ᱟᱞᱟᱝ᱾ ᱟᱨ ᱟᱹᱵᱤᱱ ᱫᱚ ᱵᱟᱹᱵᱤᱱ ᱠᱟᱹᱢᱤᱭᱟ, ᱞᱮᱠᱤᱱ ᱡᱟᱦᱟᱸᱭ ᱫᱚᱠᱚ ᱠᱟᱹᱢᱤᱭᱟ, ᱩᱱᱠᱩᱢ ᱵᱤᱨᱳᱫᱷ ᱠᱚᱣᱟ, ᱚᱱᱠᱟ ᱫᱚ ᱜᱟᱱᱚᱜᱼᱟ? ᱟᱨ ᱵᱷᱟᱹᱭ, ᱵᱤᱨᱳᱫᱷ ᱠᱷᱟᱱ ᱫᱚ ᱥᱚᱢᱟᱫᱷᱟᱱ ᱦᱚᱸᱛᱚ ᱟᱹᱜᱩᱭ ᱫᱚᱨᱠᱟᱨ, ᱪᱮ ᱵᱟᱝᱟ? ᱦᱟᱺᱰᱤ ᱡᱩᱫᱤ ᱵᱤᱱ ᱵᱚᱸᱜᱟᱭᱟ, ᱵᱟᱹᱵᱤᱱ ᱧᱩᱭᱟ ᱪᱮᱫᱟᱜ? ᱟᱹᱵᱤᱱ ᱨᱮᱱ ᱜᱚᱲᱚᱢ ᱦᱟᱲᱟᱢ ᱨᱮᱱ ᱜᱚᱲᱚᱢ ᱦᱟᱲᱟᱢ ᱠᱩᱞᱤ ᱠᱚᱵᱤᱱ, ᱡᱚᱛᱚ ᱦᱚᱲ ᱜᱤᱫᱟᱹᱨ ᱯᱤᱫᱟᱹᱨ ᱠᱚ ᱧᱩᱭ ᱛᱟᱦᱮᱱ, ᱱᱮᱛᱟᱨ ᱟᱨᱚ ᱠᱚ ᱵᱟᱹᱜᱤᱭᱮᱜᱼᱟ ᱪᱮᱫᱟᱜ? ᱯᱨᱚᱥᱟᱫᱤ ᱞᱮᱠᱟ ᱛᱮᱫᱚ ᱡᱚᱛᱚ ᱦᱚᱲ ᱧᱩᱭ ᱫᱚᱨᱠᱟᱨ ᱪᱮ ᱵᱟᱝᱟ? ᱟᱨᱮ, ᱧᱩ ᱞᱟᱹᱜᱤᱫ ᱫᱚ ᱟᱹᱞᱤᱧ ᱫᱚ ᱵᱟᱹᱞᱤᱧ ᱢᱮᱱᱮᱫ ᱫᱚ᱾ ᱦᱮᱸ? ᱚᱱᱟ ᱜᱮ ᱡᱩᱫᱤ ᱥᱟᱞᱠᱷᱟᱱ ᱡᱩᱫᱤ ᱢᱮᱱ ᱜᱮᱭᱟ, ᱴᱷᱤᱠ ᱜᱮᱭᱟ, ᱦᱟᱺᱰᱤ ᱫᱚᱵᱚᱱ ᱵᱚᱸᱜᱟᱭᱟ, ᱢᱮᱱᱠᱷᱟᱱ ᱵᱤᱡᱽᱱᱮᱥ ᱥᱮᱫ ᱫᱚ ᱵᱟᱵᱚᱱ ᱪᱟᱞᱟᱜᱼᱟ᱾ ᱟᱨ ᱵᱤᱡᱽᱱᱮᱥ ᱫᱚ ᱯᱩᱨᱟᱹ ᱵᱤᱡᱽᱱᱮᱥ ᱵᱚᱱᱫᱚ, ᱚᱱᱟ ᱛᱤᱥ ᱦᱚᱸ ᱵᱟᱭ ᱢᱮᱱ ᱟᱠᱟᱫᱼᱟ᱾ ᱵᱤᱡᱽᱱᱮᱥ ᱵᱟᱭ ᱢᱮᱱ ᱟᱠᱟᱫᱼᱟ? ᱵᱚᱸᱜᱟ ᱦᱟᱺᱰᱤ ᱛᱮᱫᱚ ᱵᱟᱵᱚᱱ ᱵᱩᱞᱩᱜ ᱠᱟᱱᱟ, ᱵᱩᱞᱩᱜ ᱠᱟᱱᱟ ᱵᱚᱱ ᱵᱤᱡᱽᱱᱮᱥ ᱦᱟᱺᱰᱤ ᱛᱮ᱾ ᱟᱨ ᱜᱩᱨᱩ ᱜᱚᱢᱠᱮᱭᱟᱜ ᱵᱩᱦᱤ ᱵᱤᱱ ᱯᱟᱲᱦᱟᱣ ᱞᱟᱜᱼᱟ? ᱯᱟᱲᱦᱟᱣ ᱟᱠᱟᱫᱼᱟ ᱥᱮ ᱵᱟᱝᱟ? ᱜᱩᱨᱩ ᱜᱚᱢᱠᱮᱭᱟᱜ ᱵᱩᱦᱤ ᱵᱤ ᱦᱤᱛᱟᱹᱞ ᱯᱩᱛᱷᱤ ᱪᱮ ᱚᱱᱟ ᱦᱚᱲ ᱥᱮᱨᱮᱧ ᱪᱮ ᱪᱮᱫ ᱚᱵᱚᱥᱥᱚ ᱢᱮᱱᱟᱜᱼᱟ ᱚᱸᱰᱮ, ᱧᱩ ᱫᱚᱵᱚ ᱧᱩᱭᱟ, ᱪᱟᱨᱮᱡ ᱞᱟᱛᱟᱨ ᱜᱮᱵᱚ ᱢᱟᱱᱮ ᱵᱚ ᱧᱩᱭᱟ᱾ ᱢᱮᱱᱠᱷᱟᱱ ᱪᱟᱨᱮᱡ ᱞᱟᱛᱟᱨ ᱚᱠᱚᱭ ᱠᱚ ᱢᱟᱱᱟᱣ ᱵᱟᱛᱟᱣᱮᱜᱼᱟ? ᱟᱹᱵᱤᱱ ᱵᱤᱱ ᱢᱟᱱᱟᱣ ᱵᱟᱛᱟᱣᱮᱜᱼᱟ ᱪᱟᱨᱮᱡ ᱞᱟᱛᱟᱨ? ᱪᱮ ᱟᱯᱮ ᱯᱷᱮᱢᱤᱞᱤ ᱚᱲᱟᱜ ᱨᱮᱠᱚ ᱢᱟᱱᱟᱣ ᱵᱟᱛᱟᱣᱮᱜᱼᱟ ᱪᱟᱨᱮᱡ ᱞᱟᱛᱟᱨ? ᱚᱱᱟ ᱠᱚᱜᱮ ᱛᱚ ᱢᱟᱱᱟᱣ ᱵᱟᱛᱟᱣ ᱦᱩᱭᱩᱜᱼᱟ᱾ ᱵᱟᱝᱟ, ᱟᱯᱮ ᱯᱷᱮᱢᱤᱞᱤ ᱨᱮᱠᱚ ᱢᱟᱱᱟᱣ ᱵᱟᱛᱟᱣᱮᱜᱼᱟ ᱠᱤ ᱪᱟᱨᱮᱡ ᱞᱟᱛᱟᱨ? ᱟᱞᱮ ᱢᱟ ᱦᱟᱺᱰᱤ ᱜᱮ ᱵᱟᱞᱮ ᱧᱩᱭᱟ᱾ ᱦᱟᱺᱰᱤ ᱪᱮᱫᱟᱜ ᱵᱟᱯᱮ ᱧᱩᱭᱟ? ᱦᱮᱸ᱾ ᱧᱩᱭ ᱫᱚᱨᱠᱟᱨ ᱪᱮ ᱦᱩᱱᱟᱹᱝ, ᱥᱮᱫᱟᱭ ᱞᱮᱠᱟ? ᱜᱤᱫᱟᱹᱨ ᱯᱤᱫᱟᱹᱨ ᱪᱷᱟᱱᱟ ᱯᱩᱱᱟᱹ ᱦᱩᱱᱟᱹᱝ ᱯᱮ ᱫᱩᱲᱩᱵ ᱠᱚᱜᱼᱟ, ᱪᱟᱨᱤ ᱫᱷᱟᱨᱟ ᱟᱨ ᱧᱩᱭ ᱫᱚᱨᱠᱟᱨ ᱪᱮ ᱵᱟᱝᱟ? ᱟᱨ ᱟᱢᱟᱜ ᱟᱫᱮᱥ ᱛᱮ ᱦᱟᱺᱰᱤ ᱧᱩᱭᱟ? ᱪᱮᱫᱟᱜ ᱵᱟᱹᱵᱤᱱ ᱧᱩᱭᱟ? ᱢᱟᱱᱮ ᱟᱹᱵᱤᱱ ᱫᱚ ᱵᱟᱹᱵᱤᱱ ᱧᱩᱭᱟ ᱟᱨ ᱦᱚᱲ ᱫᱚᱵᱤᱱ ᱢᱮᱛᱟ ᱠᱚᱣᱟ ᱵᱚᱸᱜᱟᱭ ᱯᱮ᱾ ᱟᱨ ᱯᱨᱚᱥᱟᱫ, ᱢᱟᱱᱮ ᱵᱚᱸᱜᱟ ᱫᱚᱢ ᱵᱚᱸᱜᱟᱭᱟ, ᱢᱮᱱᱠᱷᱟᱱ ᱯᱨᱚᱥᱟᱫᱤ ᱫᱚ ᱵᱟᱢ ᱧᱩᱭᱟ, ᱚᱠᱟ ᱞᱮᱠᱟ ᱚᱱᱟ ᱫᱚ ᱦᱩᱭᱩᱜᱼᱟ? ᱧᱩᱭ ᱫᱚᱨᱠᱟᱨ ᱪᱮ ᱵᱟᱝᱟ? ᱟᱨᱮ, ᱪᱮᱫᱟᱜ ᱵᱤᱱ ᱧᱩᱭᱟ? ᱪᱮᱫᱟᱜ ᱵᱟᱹᱵᱤᱱ ᱧᱩᱭᱟ ᱞᱟᱹᱭ ᱵᱤᱱ? ᱯᱨᱚᱥᱟᱫ ᱡᱩᱫᱤ ᱧᱩᱭ ᱨᱮᱦᱚᱸ, ᱯᱨᱚᱥᱟᱫ ᱧᱩ ᱛᱮᱫᱚ ᱵᱟᱠᱚ ᱵᱩᱞᱩᱜ ᱫᱚ᱾ ᱦᱳᱭ ᱛᱚ, ᱯᱨᱚᱥᱟᱫᱤ ᱠᱷᱟᱱ ᱜᱤᱫᱟᱹᱨ ᱠᱚ ᱪᱮᱫᱟᱜ ᱵᱟᱠᱚ ᱮᱢ ᱦᱩᱭᱩᱜ ᱠᱟᱱᱟ? ᱚᱱᱟᱜᱤᱧ ᱢᱮᱱᱟ, ᱟᱯᱮᱭᱟᱜ ᱵᱞᱚᱠ ᱪᱮ ᱯᱨᱚᱠᱷᱚᱸᱰ ᱞᱟᱹᱭ ᱵᱤᱱ᱾ ᱤᱱᱟᱹ ᱠᱷᱟᱱ ᱚᱱᱟ ᱫᱷᱟᱨᱟ ᱯᱟᱥᱟ ᱟᱞᱮ ᱞᱮ ᱤᱱᱠᱩᱣᱟᱨᱤᱭᱟ ᱥᱮ ᱵᱟᱝ ᱜᱮ? ᱟᱸᱡᱚᱢ ᱢᱮᱥᱮ, ᱟᱢ ᱥᱟᱞᱟᱜ ᱫᱚ ᱜᱟᱞᱢᱟᱨᱟᱣ ᱠᱟᱛᱮ ᱠᱳᱱᱳ ᱯᱷᱟᱭᱫᱟ ᱵᱟᱹᱪᱩᱜ ᱟᱹᱱᱤᱡ᱾ ᱟᱨ ᱟᱹᱵᱤᱱ ᱜᱮᱵᱤᱱ ᱢᱟᱱᱮ ᱵᱮᱠᱣᱟᱨᱰ ᱯᱟᱨᱥᱚᱱ ᱠᱟᱱᱟ, ᱵᱩᱡᱷᱟᱹᱣ ᱵᱤᱱ, ᱪᱮᱫ ᱦᱚᱸ ᱠᱟᱹᱢᱤ ᱛᱮᱵᱤᱱ 0% ᱜᱮ᱾ ᱵᱤᱨᱳᱫᱷ ᱢᱟᱲᱟᱝ ᱨᱮ ᱟᱹᱵᱤᱱ ᱞᱟᱹᱭ ᱵᱤᱱ, ᱟᱹᱵᱤᱱ ᱪᱮᱫ ᱚᱱᱠᱟᱱᱟᱜ ᱠᱟᱹᱢᱤ ᱠᱟᱱᱟ ᱵᱤᱱ? ᱟᱨ ᱵᱟᱠᱷᱟᱱ ᱟᱹᱵᱤᱱᱟᱜ ᱥᱤᱞᱟᱵᱚᱥ ᱫᱮᱠᱷᱟᱣ ᱵᱤᱱ, ᱚᱱᱟ ᱟᱫᱷᱟᱨ ᱛᱮ ᱟᱹᱵᱤᱱ ᱵᱚ, ᱢᱟᱱᱮ ᱠᱟᱹᱢᱤᱭᱟᱵᱚᱱ᱾ ᱟᱹᱞᱤᱧ ᱫᱚ ᱱᱮᱛᱟ ᱫᱚᱞᱤᱧ ᱵᱟᱝ ᱠᱟᱱᱟ, ᱱᱮᱛᱟ ᱠᱚᱫᱚ ᱞᱤᱧ ᱵᱟᱝ ᱠᱟᱱᱟ᱾ ᱟᱨ ᱟᱫᱚ ᱱᱮᱛᱟ ᱡᱩᱫᱤ ᱵᱟᱝ ᱠᱟᱱᱟ ᱵᱤᱱ ᱠᱷᱟᱱ, ᱱᱮᱛᱟ ᱞᱮᱠᱟ ᱵᱚᱞᱵᱟ, ᱱᱮᱛᱟ ᱞᱮᱠᱟ ᱫᱮᱠᱷᱟᱣ ᱠᱟᱱᱟ ᱵᱤᱱ, ᱪᱩᱫᱟᱹᱜ ᱠᱟᱱᱟ ᱵᱤᱱ ᱪᱮᱫᱟᱜ? ᱟᱢ ᱡᱚᱱᱛᱟ ᱠᱟᱱᱟᱞᱤᱧ, ᱟᱹᱞᱤᱧ ᱠᱚᱢᱮᱱᱴ ᱫᱟᱲᱮᱭᱟᱜᱼᱟ ᱞᱤᱧ᱾ ᱟᱫᱚ ᱟᱢ ᱡᱚᱱᱛᱟ ᱠᱟᱱᱟ ᱵᱤᱱ, ᱠᱚᱢᱮᱱᱴ ᱨᱮ ᱥᱟᱹᱦᱤ ᱦᱚᱸ ᱛᱚ ᱦᱩᱭᱩᱜ ᱫᱚᱨᱠᱟᱨ᱾ ᱢᱟᱱᱮ ᱪᱮᱫ ᱞᱤᱧ ᱢᱮᱱᱟ, ᱠᱚᱢᱮᱱᱴ ᱜᱤᱰᱤ ᱠᱟᱜ ᱫᱚᱨᱠᱟᱨ᱾ ᱢᱟᱱᱮ ᱜᱤᱫᱟᱹᱨ ᱫᱚᱵᱤᱱ ᱡᱟᱱᱟᱢ ᱠᱟᱫᱮᱭᱟ, ᱞᱮᱠᱤᱱ ᱫᱚᱛᱚ ᱯᱮᱱᱴ ᱫᱚ ᱵᱟᱹᱵᱤᱱ ᱦᱚᱨᱚᱜ ᱮᱭᱟ᱾ ᱚᱱᱠᱟ ᱫᱚ ᱚᱠᱟ ᱞᱮᱠᱟ ᱦᱩᱭ ᱫᱟᱲᱮᱭᱟᱜᱼᱟ? ᱠᱚᱢᱮᱱᱴ ᱜᱤᱰᱤ ᱛᱮᱫᱚ ᱵᱟᱝ, ᱠᱚᱢᱮᱱᱴ ᱨᱮ ᱴᱷᱤᱠ ᱜᱮᱭᱟ᱾ ᱥᱟᱞᱠᱷᱟᱱ ᱢᱩᱨᱢᱩ ᱜᱚᱢᱠᱮ, ᱟᱢ ᱱᱚᱣᱟᱢ ᱵᱟᱹᱲᱤᱡᱮᱜᱼᱟ, ᱱᱚᱝᱠᱟ ᱠᱷᱟᱱ ᱜᱟᱱᱚᱜᱼᱟ, ᱟᱨ ᱵᱟᱝᱠᱷᱟᱱ ᱱᱚᱝᱠᱟ ᱱᱚᱝᱠᱟ, ᱟᱨ ᱵᱟᱠᱷᱟᱱ ᱢᱟ ᱞᱟᱹᱭ ᱵᱤᱱ, ᱢᱚᱭᱩᱨᱵᱷᱚᱸᱡᱽ ᱨᱤᱱᱤᱡ ᱦᱚᱲ ᱠᱟᱱ ᱠᱷᱟᱱ ᱵᱤᱱ, ᱢᱚᱭᱩᱨᱵᱷᱚᱸᱡᱽ ᱨᱮ ᱥᱚᱢᱟᱡᱽ ᱨᱮᱭᱟᱜ ᱥᱩᱫᱷᱟᱹᱨ ᱨᱮᱭᱟᱜ ᱩᱱᱟᱹᱜ ᱠᱚᱲᱟ ᱠᱟᱹᱢᱤ ᱪᱟᱞᱟᱜ ᱠᱟᱱᱟ᱾ ᱱᱚᱣᱟ ᱨᱮ ᱩᱠᱩᱨᱤᱡ ᱟᱹᱵᱤᱱ ᱩᱱᱠᱩ ᱴᱤᱢ ᱥᱟᱞᱟᱜ ᱪᱮ ᱟᱹᱵᱤᱱ ᱚᱱᱠᱟᱱᱟᱜ ᱟᱱᱫᱳᱞᱚᱱ ᱵᱟᱹᱵᱤᱱ ᱞᱟᱜᱟᱣᱮᱫᱼᱟ, ᱵᱟᱠᱷᱟᱱ ᱦᱟᱺᱰᱤ ᱵᱟᱧᱪᱟᱣ ᱨᱮ ᱟᱱᱫᱳᱞᱚᱱ ᱵᱟᱹᱵᱤᱱ ᱠᱚᱨᱟᱣᱮᱫᱼᱟ, ᱵᱟᱠᱷᱟᱱ ᱴᱤᱵᱷᱤ, ᱯᱮᱯᱚᱨ, ᱴᱮᱞᱤᱵᱷᱤᱡᱚᱱ ᱨᱮ ᱢᱤᱫᱴᱟᱝ ᱜᱟᱱ ᱦᱚᱸ ᱫᱮᱠᱷᱟᱣ ᱵᱤᱱ᱾ ᱟᱢ ᱯᱟᱵᱽᱞᱤᱠ ᱠᱟᱱᱟᱞᱮ, ᱟᱢ ᱯᱟᱵᱽᱞᱤᱠ ᱟᱢ ᱯᱟᱵᱽᱞᱤᱠᱟᱜ ᱜᱮ ᱯᱟᱣᱟᱨ ᱢᱟ ᱢᱮᱱᱟᱜ, ᱱᱮᱛᱟ ᱠᱚᱣᱟᱜ ᱫᱚ ᱯᱟᱣᱟᱨ ᱫᱚ ᱵᱟᱹᱱᱩᱜ ᱟᱹᱱᱤᱡ᱾ ᱟᱸᱡᱚᱢ ᱢᱮᱥᱮ, ᱟᱢ ᱠᱩᱥᱤᱭᱟᱜ ᱠᱟᱱᱟ ᱱᱟᱯᱟᱭ, ᱵᱟᱢ ᱠᱩᱥᱤᱭᱟᱜ ᱠᱟᱱᱟ ᱟᱞᱚ᱾ ᱚᱱᱮ